ᱡᱚᱦᱟᱨ ᱜᱮ ᱥᱟᱱᱟᱢ ᱠᱚᱜᱮ, ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱤᱧ ᱜᱮ ᱫᱤᱯᱚᱠ, ᱟᱯᱮ ᱧᱮᱞ ᱠᱟᱱ ᱫᱤᱯᱚᱠ ᱦᱟᱸᱥᱫᱟ ᱮᱱᱴᱟᱨᱴᱮᱱᱢᱮᱱᱴ ᱤᱭᱩᱴᱩᱵᱽ ᱪᱮᱱᱮᱞ᱾ ᱛᱚᱵᱮ ᱜᱟᱛᱮ ᱠᱚ, ᱟᱭᱢᱟ ᱦᱚᱲᱟᱜ ᱱᱚᱝᱠᱟ ᱠᱩᱠᱞᱤ ᱛᱟᱦᱮᱸ ᱠᱟᱱᱟ ᱯᱷᱮᱥᱵᱩᱠ ᱨᱮ, ᱦᱳᱣᱟᱴᱥᱮᱯ ᱨᱮ, ᱢᱮᱥᱮᱡᱽ ᱨᱮ ᱟᱨ ᱯᱷᱳᱱ ᱠᱚᱞ ᱨᱮᱦᱚᱸ, ᱡᱮ ᱫᱟᱫᱟ ᱵᱟᱰᱟᱭ ᱦᱚᱪᱚ ᱞᱮᱢᱮ ᱢᱤᱫᱴᱮᱡ ᱮᱞᱵᱟᱢ ᱵᱷᱤᱰᱤᱭᱳ ᱨᱮ ᱛᱤᱱᱟᱹᱜ ᱜᱟᱱ ᱠᱷᱚᱨᱪᱟ ᱦᱩᱭᱩᱜᱚᱜ ᱠᱟᱱᱟ᱾ ᱟᱞᱮ ᱠᱚᱦᱚᱸ ᱮᱞᱵᱟᱢ ᱵᱷᱤᱰᱤᱭᱳ ᱵᱮᱱᱟᱣ ᱥᱟᱱᱟᱭᱮᱫ ᱞᱮᱭᱟ ᱟᱨ ᱟᱹᱰᱤ ᱡᱳᱨ ᱞᱮ ᱨᱟᱹᱥᱠᱟᱹᱣ ᱠᱟᱱᱟ ᱮᱞᱵᱟᱢ ᱵᱷᱤᱰᱤᱭᱳ ᱞᱮ ᱟᱹᱜᱩᱭᱟ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱨᱮᱵᱚᱱ ᱵᱟᱲᱟᱭᱟ ᱡᱮ ᱢᱤᱫᱴᱟᱝ ᱮᱞᱵᱟᱢ ᱵᱷᱤᱰᱤᱭᱳ ᱨᱮ ᱛᱤᱱᱟᱹᱜ ᱜᱟᱱ ᱠᱷᱚᱨᱪᱟ ᱦᱩᱭᱩᱜᱚᱜ ᱠᱟᱱᱟ᱾ ᱡᱟᱦᱟᱸ ᱫᱚ ᱤᱱᱟᱹ ᱞᱟᱦᱟᱨᱮ ᱢᱤᱫᱴᱟᱝ ᱚᱵᱤᱱᱟᱥ ᱢᱟᱨᱰᱤ ᱥᱟᱞᱟᱜ ᱤᱱᱴᱟᱨᱵᱷᱤᱭᱩ ᱵᱷᱤᱰᱤᱭᱳᱧ ᱟᱹᱜᱩ ᱞᱮᱫᱟ, ᱚᱱᱟ ᱧᱮᱞ ᱠᱟᱛᱮ ᱟᱭᱢᱟ ᱦᱚᱲ ᱱᱚᱝᱠᱟ ᱠᱚ ᱠᱚᱢᱮᱱᱴ ᱮᱫ ᱛᱟᱦᱮᱱᱟ ᱡᱮ ᱱᱮᱠᱥᱴ ᱫᱟᱫᱟ ᱟᱵᱚ ᱳᱭᱮᱥᱴ ᱵᱮᱝᱜᱚᱞ ᱨᱮᱱ ᱟᱨᱦᱚᱸ ᱱᱚᱝᱠᱟ ᱢᱟ ᱥᱮᱞᱤᱵᱨᱤᱴᱤ ᱟᱨᱴᱤᱥᱴ ᱠᱚ ᱢᱮᱱᱟᱜ ᱠᱚ ᱟᱵᱚ ᱥᱟᱱᱛᱟᱲ ᱨᱮᱱ, ᱩᱱᱠᱩ ᱱᱤᱭᱮᱛᱮ ᱟᱢᱟᱜ ᱤᱱᱴᱟᱨᱵᱷᱤᱭᱩ ᱵᱷᱤᱰᱤᱭᱳ ᱟᱹᱜᱩᱭ ᱢᱮ᱾ ᱛᱚᱵᱮ ᱜᱟᱛᱮ ᱠᱚ, ᱟᱭᱢᱟ ᱫᱤᱱ ᱦᱩᱭᱱᱟ ᱚᱱᱠᱟ ᱵᱷᱤᱰᱤᱭᱳ ᱵᱟᱹᱧ ᱟᱹᱜᱩ ᱫᱟᱲᱮᱭᱟᱜ ᱠᱟᱱᱟ, ᱚᱱᱟ ᱞᱟᱹᱜᱤᱫ ᱛᱮ ᱟᱭᱢᱟ ᱟᱭᱢᱟ ᱤᱠᱟᱹᱧ ᱠᱷᱚᱡᱚᱜ ᱠᱟᱱᱟ᱾ ᱟᱨ ᱚᱠᱛᱚ ᱧᱟᱢ ᱠᱟᱛᱮ ᱤᱧ ᱦᱚᱸ ᱱᱚᱣᱟ ᱠᱚ ᱵᱷᱤᱰᱤᱭᱳ ᱫᱚ ᱟᱹᱰᱤ ᱩᱥᱟᱹᱨᱟ ᱜᱤᱧ ᱟᱹᱜᱩᱭ ᱛᱟᱵᱚᱱᱟ᱾ ᱟᱭ ᱦᱳᱯ ᱛᱟᱺᱜᱤ ᱨᱮᱜᱮ ᱡᱚᱛᱚ ᱦᱚᱲ ᱜᱮᱯᱮ ᱛᱟᱦᱮᱱ ᱛᱟᱵᱚᱱᱟ᱾ ᱛᱚᱵᱮ ᱜᱟᱛᱮ ᱠᱚ, ᱡᱟᱦᱟᱸ ᱫᱚ ᱮᱞᱵᱟᱢ ᱵᱟᱨᱮᱛᱮᱧ ᱨᱚᱲᱮᱫ ᱠᱟᱱ ᱛᱟᱵᱚᱱᱟ, ᱢᱤᱫᱴᱮᱡ ᱮᱞᱵᱟᱢ ᱨᱮᱫᱚ ᱵᱟᱨᱭᱟ ᱯᱟᱨᱴ ᱛᱟᱦᱮᱱᱟ, ᱢᱤᱫᱴᱮᱡ ᱫᱚ ᱚᱰᱤᱭᱳ ᱨᱮᱱᱟᱜ ᱯᱟᱨᱴ ᱟᱨ ᱢᱤᱫᱴᱮᱡ ᱫᱚ ᱵᱷᱤᱰᱤᱭᱳ ᱨᱮᱱᱟᱜ ᱯᱟᱨᱴ᱾ ᱛᱚ ᱟᱵᱚ ᱡᱩᱫᱤ ᱵᱚᱱ ᱢᱮᱱᱟ ᱡᱟᱦᱟᱸ ᱚᱰᱤᱭᱳ ᱭᱟᱱᱤ ᱠᱤ ᱥᱮᱨᱮᱧ, ᱚᱱᱟ ᱥᱮᱨᱮᱧ ᱡᱩᱫᱤ ᱵᱚᱱ ᱢᱮᱱᱟ ᱟᱵᱚ ᱵᱚᱱ ᱠᱤᱨᱤᱧᱟ, ᱛᱚ ᱴᱳᱴᱟᱞ ᱨᱮ 10,000, 12,000, 15,000, 20,000 ᱴᱟᱠᱟ ᱛᱮᱦᱚᱸ ᱥᱮᱨᱮᱧ ᱫᱚ ᱠᱤᱱᱛᱩ ᱠᱤᱨᱤᱧ ᱛᱮᱵᱚᱱ ᱧᱟᱢᱟ᱾ ᱛᱚ ᱡᱩᱫᱤ ᱵᱚᱱ ᱢᱮᱱᱟ ᱡᱮ ᱱᱤᱡᱮᱨ ᱛᱮ ᱥᱮᱨᱮᱧ ᱵᱚᱱ ᱵᱮᱱᱟᱣᱟ ᱟᱨ ᱠᱚᱢ ᱵᱟᱡᱮᱴ ᱨᱮ ᱥᱮᱨᱮᱧ ᱵᱚᱱ ᱟᱹᱜᱩᱭᱟ, ᱛᱚ ᱚᱱᱟ ᱨᱮᱱᱟᱜ ᱠᱷᱚᱨᱪᱟ ᱪᱮᱫ ᱞᱮᱠᱟ ᱦᱩᱭ ᱫᱟᱲᱮᱭᱟᱜᱼᱟ ᱢᱤᱫᱴᱮᱡ ᱥᱮᱨᱮᱧ ᱨᱮ? ᱛᱚᱵᱮ ᱜᱟᱛᱮ ᱠᱚ, ᱚᱞᱯᱚ ᱵᱟᱡᱮᱴ ᱨᱮ ᱡᱟᱦᱟᱸ ᱠᱷᱚᱨᱪᱟ ᱫᱚ ᱦᱩᱭᱩᱜᱚᱜᱼᱟ, ᱢᱤᱫᱴᱮᱡ ᱞᱤᱨᱤᱠ ᱡᱟᱦᱟᱸ ᱵᱚᱱ ᱠᱤᱨᱤᱧᱟ, 1,500 ᱠᱷᱚᱱᱟᱜ 2,000 ᱴᱟᱠᱟ ᱦᱩᱭᱩᱜᱚᱜᱼᱟ᱾ ᱟᱨ ᱡᱟᱦᱟᱸᱭ ᱥᱤᱝᱜᱟᱨ ᱠᱚᱠᱚ ᱛᱟᱦᱮᱱᱟ, ᱥᱤᱝᱜᱟᱨ ᱠᱚ ᱡᱩᱫᱤ ᱯᱷᱮᱢᱟᱥ ᱧᱚᱜ ᱥᱤᱝᱜᱟᱨ ᱵᱚᱱ ᱥᱮᱨᱮᱧ ᱦᱚᱪᱚ ᱠᱚᱣᱟ, ᱡᱮᱢᱚᱱ ᱥᱴᱮᱯᱷᱟᱱ ᱴᱩᱰᱩ ᱫᱟᱫᱟ ᱟᱨ ᱨᱟᱡᱩ ᱥᱚᱨᱮᱱ, ᱱᱩᱠᱩ ᱠᱚᱫᱚ 3,000 ᱠᱟᱛᱮ ᱠᱚ ᱦᱟᱛᱟ᱾ ᱟᱨ ᱯᱷᱤᱢᱮᱞ ᱥᱤᱝᱜᱟᱨ ᱠᱚᱦᱚᱸ ᱡᱟᱦᱟᱸᱭ ᱡᱮᱢᱚᱱ ᱢᱚᱧᱡᱩ ᱢᱩᱨᱢᱩ, ᱜᱩᱰᱰᱤ ᱦᱮᱢᱵᱨᱚᱢ, ᱱᱩᱠᱩ ᱠᱚᱫᱚ 3,000 ᱴᱟᱠᱟ ᱠᱟᱛᱮ ᱠᱤᱱᱛᱩ ᱥᱮᱨᱮᱧ ᱞᱟᱹᱜᱤᱫ ᱛᱮᱠᱚ ᱦᱟᱛᱟᱣᱟ᱾ ᱛᱚ ᱡᱩᱫᱤ ᱟᱵᱚ ᱵᱚᱱ ᱢᱮᱱᱟ ᱢᱚᱴᱟᱢᱩᱴᱤ ᱯᱷᱮᱢᱟᱥ ᱡᱟᱦᱟᱸᱭ ᱢᱮᱱᱟᱜ ᱠᱚᱣᱟ ᱚᱱᱠᱟᱱ ᱠᱚ ᱥᱤᱝᱜᱟᱨ ᱡᱩᱫᱤ ᱵᱚᱱ ᱦᱟᱛ ᱠᱚ ᱠᱷᱟᱡ ᱥᱮᱨᱮᱧ ᱞᱟᱹᱜᱤᱫ, ᱛᱚ ᱩᱱᱠᱩ ᱫᱚ 2,000 ᱴᱟᱠᱟ ᱛᱮᱜᱮ ᱠᱚ ᱥᱮᱨᱮᱧ ᱛᱟᱵᱚᱱᱟ᱾ ᱛᱚ ᱡᱩᱫᱤ ᱢᱮᱞ ᱟᱨ ᱯᱷᱤᱢᱮᱞ ᱥᱤᱝᱜᱟᱨ ᱱᱤᱝᱠᱟ ᱡᱩᱫᱤ ᱫᱚᱨᱠᱟᱨᱚᱜ ᱠᱟᱱᱟ ᱢᱤᱫᱴᱮᱡ ᱥᱮᱨᱮᱧ ᱨᱮ, ᱚᱱᱟ ᱞᱤᱨᱤᱠ ᱡᱩᱫᱤ ᱚᱱᱠᱟ ᱜᱮ ᱥᱟᱯᱲᱟᱣ ᱢᱮᱱᱟᱜ ᱠᱷᱟᱡ ᱢᱮᱞ ᱟᱨ ᱯᱷᱤᱢᱮᱞ ᱛᱮ, ᱛᱟᱦᱚᱞᱮ ᱫᱚ ᱠᱤᱱᱛᱩ ᱥᱤᱝᱜᱟᱨ ᱞᱟᱹᱜᱤᱫ ᱛᱮ ᱡᱟᱦᱟᱸ 4,000 ᱴᱟᱠᱟ ᱠᱷᱚᱨᱪᱟᱜᱼᱟ᱾ ᱞᱤᱨᱤᱠ ᱞᱟᱹᱜᱤᱫ ᱛᱮ 1,500 ᱴᱟᱠᱟ ᱠᱷᱚᱨᱪᱟᱭᱮᱱᱟ, 1,500 ᱠᱷᱚᱱᱟᱜ 2,000 ᱴᱟᱠᱟ᱾ ᱟᱨ ᱥᱮᱨᱮᱧ ᱞᱟᱹᱜᱤᱫ ᱛᱮ ᱡᱟᱦᱟᱸᱧ ᱢᱮᱱ ᱠᱮᱫ ᱛᱟᱵᱚᱱᱟ, ᱢᱚᱴᱟᱢᱩᱴᱤ ᱡᱟᱦᱟᱸᱭ ᱯᱷᱮᱢᱟᱥ ᱜᱮᱭᱟ ᱠᱚ, ᱱᱟᱣᱟᱱ ᱠᱚ ᱥᱤᱝᱜᱟᱨ ᱠᱟᱱᱟ ᱠᱚ, ᱩᱱᱠᱩ ᱫᱚ ᱠᱤᱱᱛᱩ 2,000 ᱠᱟᱛᱮ ᱠᱚ ᱦᱟᱛᱟ, ᱭᱟᱱᱤ ᱠᱤ ᱢᱮᱞ ᱟᱨ ᱯᱷᱤᱢᱮᱞ ᱛᱮ 4,000 ᱴᱟᱠᱟ᱾ ᱱᱤᱛᱚᱜ ᱵᱚᱱ ᱪᱟᱞᱟᱜᱼᱟ ᱡᱟᱦᱟᱸ ᱫᱚ ᱥᱴᱩᱰᱤᱭᱳ, ᱡᱟᱦᱟᱸ ᱨᱮᱠᱚᱨᱰᱤᱝ ᱟᱵᱚᱱ ᱥᱮᱨᱮᱧ ᱫᱚ ᱴᱨᱟᱰᱤᱥᱚᱱᱟᱞ ᱞᱟᱹᱜᱤᱫ 3,000 ᱟᱨ ᱨᱳᱢᱟᱱᱴᱤᱠ ᱭᱟᱱᱤ ᱥᱮᱢᱤ ᱴᱨᱟᱰᱤᱥᱚᱱᱟᱞ ᱞᱟᱹᱜᱤᱫ ᱫᱚ 4,000᱾ ᱛᱚ ᱛᱟᱦᱚᱞᱮ ᱢᱤᱫᱴᱮᱡ ᱢᱤᱭᱩᱡᱤᱠ ᱨᱮ ᱟᱵᱚ, ᱢᱤᱫᱴᱮᱡ ᱥᱮᱨᱮᱧ ᱨᱮ ᱟᱵᱚ ᱵᱚᱱ ᱠᱷᱚᱨᱪᱟ ᱠᱮᱫᱟ 10,000 ᱴᱟᱠᱟ᱾ ᱛᱟᱦᱚᱞᱮ 10,000 ᱴᱟᱠᱟ ᱠᱷᱚᱨᱪᱟ ᱞᱮᱠᱷᱟᱱ ᱜᱮ ᱢᱤᱫᱴᱮᱱ ᱠᱤᱱᱛᱩ ᱥᱮᱨᱮᱧ ᱛᱮᱭᱟᱨᱚᱜ ᱠᱟᱱᱟ᱾ ᱛᱚᱵᱮᱧ ᱢᱮᱱᱟ ᱢᱤᱫᱴᱮᱱ ᱜᱟᱛᱮ, ᱟᱨᱦᱚᱸ ᱢᱤᱫᱴᱮᱱ ᱡᱤᱱᱤᱥ, ᱪᱟᱞᱟᱜ ᱦᱤᱡᱩᱜ ᱰᱟᱦᱟᱨ ᱟᱨ ᱡᱚᱢ ᱧᱩ ᱨᱮᱱᱟᱜ ᱠᱷᱚᱨᱪᱟ, ᱚᱱᱟ ᱫᱚ ᱠᱤᱱᱛᱩ ᱵᱟᱹᱧ ᱥᱟᱵ ᱞᱮᱫ ᱛᱟᱵᱚᱱᱟ, ᱚᱱᱟ ᱫᱚ ᱮᱠᱥᱴᱨᱟ ᱱᱤᱡᱮᱨᱟᱜ ᱯᱚᱠᱮᱴ ᱠᱷᱚᱱᱟᱜ ᱜᱮ ᱮᱢ ᱦᱩᱭᱩᱜᱼᱟ ᱡᱚᱛᱚ ᱜᱮ, ᱛᱚᱵᱮ ᱚᱱᱟ ᱫᱚ ᱮᱠᱥᱴᱨᱟ ᱜᱮ ᱥᱟᱵ ᱦᱩᱭᱱᱟ᱾ ᱛᱚᱵᱮ 10,000 ᱴᱟᱠᱟ ᱛᱮᱜᱮ ᱢᱤᱫᱴᱮᱱ ᱥᱮᱨᱮᱧ ᱫᱚ ᱠᱚᱢᱯᱞᱤᱴ ᱱᱟ᱾ ᱟᱨ ᱡᱩᱫᱤ ᱟᱵᱚ ᱵᱚᱱ ᱢᱮᱱᱟ ᱡᱮ ᱱᱚᱝᱠᱟ ᱟᱨᱦᱚᱸ ᱥᱮᱨᱮᱧ ᱫᱚ ᱪᱮᱫ ᱵᱚᱱ ᱠᱷᱟᱹᱴᱱᱤᱜᱼᱟ, ᱛᱚ ᱱᱚᱝᱠᱟ ᱫᱚ ᱟᱨᱦᱚᱸ ᱠᱤᱨᱤᱧ ᱛᱮᱦᱚᱸ ᱥᱮᱨᱮᱧ ᱫᱚ ᱧᱟᱢᱚᱜ ᱜᱮᱭᱟ᱾ ᱡᱟᱦᱟᱸᱭ ᱥᱤᱝᱜᱟᱨ ᱠᱚ ᱢᱮᱱᱟᱜ ᱠᱚᱣᱟ, ᱡᱟᱦᱟᱸᱭ ᱞᱤᱨᱤᱥᱤᱥᱴ ᱠᱚ ᱢᱮᱱᱟᱜ ᱠᱚᱣᱟ, ᱩᱱᱠᱩ ᱠᱚᱴᱷᱮᱱ ᱡᱳᱜᱟᱡᱳᱜᱽ ᱞᱮᱱ ᱠᱷᱟᱡ ᱜᱮ ᱱᱚᱣᱟ ᱠᱚᱫᱚ ᱧᱟᱢᱚᱜ ᱜᱮᱭᱟ᱾ ᱛᱚ ᱤᱱᱟᱹ ᱠᱟᱛᱮ ᱵᱚᱱ ᱦᱤᱡᱩᱜᱼᱟ ᱱᱤᱛᱚᱜ ᱫᱚ ᱵᱷᱤᱰᱤᱭᱳ ᱨᱮ᱾ ᱛᱚ ᱵᱷᱤᱰᱤᱭᱳ ᱨᱮᱦᱚᱸ ᱚᱱᱠᱟ ᱜᱮ ᱡᱟᱦᱟᱸᱭ ᱱᱟᱣᱟᱱ ᱠᱚ ᱟᱨᱴᱤᱥᱴ ᱠᱚᱠᱚ ᱛᱟᱦᱮᱱᱟ, 2000 ᱠᱟᱛᱮ ᱠᱚ ᱦᱟᱛ ᱫᱟ, ᱟᱨ ᱡᱟᱦᱟᱸᱭ ᱫᱚ ᱯᱨᱚᱯᱷᱮᱥᱚᱱᱟᱞ ᱢᱮᱱᱟᱜ ᱠᱚᱣᱟ, ᱢᱟᱨᱮ ᱟᱨᱴᱤᱥᱴ ᱠᱚ, ᱩᱱᱠᱩ ᱫᱚ 3000 ᱠᱟᱛᱮ ᱠᱚ ᱦᱟᱛ ᱫᱟ᱾ ᱤᱱᱟᱹ ᱠᱷᱚᱱᱟᱜ ᱵᱟᱹᱲᱛᱤ ᱦᱚᱸᱠᱚ ᱦᱟᱛ ᱫᱟ᱾ ᱛᱚᱵᱮ ᱱᱟᱣᱟᱱ ᱠᱚ ᱞᱟᱹᱜᱤᱫ, ᱱᱟᱣᱟᱱ ᱠᱚ ᱡᱟᱦᱟᱸᱭ ᱮᱞᱵᱟᱢ ᱵᱷᱤᱰᱤᱭᱳ ᱵᱚᱱ ᱟᱹᱜᱩᱭᱟ, ᱛᱚ ᱱᱟᱣᱟᱱ ᱠᱚ ᱡᱟᱦᱟᱸᱭ ᱯᱷᱮᱢᱟᱥ ᱜᱮᱭᱟ ᱠᱚ, ᱩᱱᱠᱩ ᱠᱚ ᱵᱚᱱ ᱥᱟᱵ ᱟᱹᱜᱩ ᱠᱚᱣᱟ ᱟᱨ ᱵᱚᱱ ᱦᱤᱨᱳ ᱦᱤᱨᱳᱭᱤᱱ ᱵᱚᱱ ᱵᱮᱱᱟᱣ ᱠᱚᱣᱟ, ᱛᱟᱦᱚᱞᱮ ᱠᱷᱟᱱ ᱜᱮ ᱟᱵᱚᱣᱟᱜ ᱠᱷᱚᱨᱪᱟ ᱦᱚᱸ ᱟᱞᱴᱤᱢᱮᱴᱞᱤ ᱠᱚᱢ ᱜᱮ ᱦᱩᱭᱩᱜᱼᱟ᱾ ᱛᱚ ᱱᱚᱝᱠᱟ ᱜᱮ ᱟᱨᱴᱤᱥᱴ, ᱡᱟᱦᱟᱸ ᱫᱚ ᱢᱮᱞ ᱟᱨᱴᱤᱥᱴ ᱞᱟᱹᱜᱤᱫ 2000 ᱟᱨ ᱯᱷᱤᱢᱮᱞ ᱟᱨᱴᱤᱥᱴ ᱞᱟᱹᱜᱤᱫ 2000, ᱡᱟᱦᱟᱸ ᱫᱚ 4000 ᱴᱟᱠᱟ ᱠᱷᱚᱨᱪᱟᱜ ᱠᱟᱱᱟ ᱟᱨᱴᱤᱥᱴ ᱯᱤᱪᱷᱚᱱ ᱨᱮ᱾ ᱟᱨ ᱡᱩᱫᱤ ᱵᱮᱠᱜᱨᱟᱣᱩᱱᱰ ᱨᱮ ᱰᱮᱱᱥᱟᱨ ᱠᱚᱠᱚ ᱛᱟᱦᱮᱱ ᱠᱷᱟᱡ, ᱛᱟᱦᱚᱞᱮ ᱫᱚ ᱩᱱᱠᱩ ᱯᱤᱪᱷᱚᱱ ᱨᱮ ᱠᱚᱲᱟ ᱠᱚ ᱡᱩᱫᱤ ᱠᱚ ᱛᱟᱦᱮᱱᱟ, 2000 ᱴᱟᱠᱟ, ᱟᱨ ᱠᱩᱲᱤ ᱨᱮᱭᱟᱜ ᱜᱨᱩᱯ ᱡᱩᱫᱤ ᱠᱚ ᱛᱟᱦᱮᱱᱟ, ᱛᱟᱦᱚᱞᱮ ᱩᱱᱠᱩ ᱞᱟᱹᱜᱤᱫ 2000 ᱴᱟᱠᱟ᱾ ᱛᱚ ᱴᱳᱴᱟᱞ ᱨᱮ ᱠᱷᱚᱨᱪᱟ ᱦᱩᱭᱱᱟ ᱱᱚᱝᱠᱟ 4000 ᱴᱟᱠᱟ᱾ ᱛᱟᱦᱚᱞᱮ ᱦᱤᱨᱳ ᱦᱤᱨᱳᱭᱤᱱ ᱞᱟᱹᱜᱤᱫ 4000 ᱟᱨ ᱵᱮᱠᱜᱨᱟᱣᱩᱱᱰ ᱨᱮ ᱡᱟᱦᱟᱸᱭ ᱰᱮᱱᱥᱟᱨ ᱠᱚ ᱛᱟᱦᱮᱱᱟ, ᱩᱱᱠᱩ ᱞᱟᱹᱜᱤᱫ 2000 ᱠᱟᱛᱮ, ᱡᱟᱦᱟᱸ ᱭᱟᱱᱤ ᱠᱤ 4000᱾ 8000 ᱴᱟᱠᱟ ᱠᱷᱚᱨᱪᱟᱭᱮᱱᱟ ᱡᱟᱥᱴ ᱟᱨᱴᱤᱥᱴ ᱞᱟᱹᱜᱤᱫ ᱜᱮ᱾ ᱵᱚᱱ ᱩᱫᱩᱜ ᱜᱮᱭᱟ ᱥᱚᱢᱚᱭ ᱨᱮ, ᱜᱤᱯᱷᱴ ᱠᱚ ᱮᱢᱚᱜ ᱠᱟᱱᱟ ᱥᱮ ᱡᱟᱦᱟᱱᱟᱜ ᱡᱤᱱᱤᱥ, ᱪᱟᱹᱠᱩ ᱪᱷᱩᱨᱤ, ᱚᱱᱠᱟ ᱟᱭᱢᱟ ᱡᱤᱱᱤᱥ ᱵᱚᱱ ᱩᱫᱩᱜᱟ, ᱚᱱᱟ ᱫᱚ ᱯᱨᱚᱯᱥ ᱠᱚ ᱢᱮᱛᱟᱜᱼᱟ᱾ ᱱᱚᱣᱟ ᱯᱨᱚᱯᱥ ᱞᱟᱹᱜᱤᱫ 500 ᱠᱷᱚᱱᱟᱜ 1000 ᱴᱟᱠᱟ ᱜᱟᱱ ᱠᱷᱚᱨᱪᱟᱜᱼᱟ᱾ ᱛᱚ ᱟᱵᱚᱣᱟᱜ ᱠᱷᱚᱨᱪᱟ ᱫᱚ ᱦᱩᱭᱱᱟ 8500 ᱴᱟᱠᱟ ᱥᱟᱵ ᱠᱟᱫᱟ, ᱚᱱᱟ ᱱᱚᱣᱟ ᱨᱮᱱᱟᱜ ᱠᱷᱚᱨᱪᱟ 500ᱧ ᱥᱟᱵ ᱠᱟᱫᱟ᱾ ᱛᱚ 8500 ᱴᱟᱠᱟ ᱠᱷᱚᱨᱪᱟ ᱦᱩᱭᱱᱟ᱾ ᱤᱱᱟᱹ ᱠᱟᱛᱮ ᱠᱮᱢᱮᱨᱟ ᱨᱮᱱᱟᱜ ᱢᱮᱱ ᱫᱚ ᱠᱷᱚᱨᱪᱟ ᱠᱟᱱᱟ᱾ ᱠᱮᱢᱮᱨᱟ ᱛᱤᱱᱟᱹᱜ ᱯᱨᱚᱯᱷᱮᱥᱚᱱᱟᱞ ᱠᱮᱢᱮᱨᱟᱢᱮᱱ ᱵᱚᱱ ᱟᱹᱜᱩ ᱠᱚᱣᱟ, ᱤᱱᱟᱹᱜ ᱯᱨᱚᱯᱷᱮᱥᱚᱱᱟᱞ ᱵᱷᱤᱰᱤᱭᱳ ᱦᱚᱸ ᱛᱮᱭᱟᱨᱚᱜᱼᱟ᱾ ᱟᱨ ᱱᱚᱣᱟ ᱵᱷᱤᱰᱤᱭᱳ ᱛᱮᱭᱟᱨ ᱞᱟᱹᱜᱤᱫ ᱟᱨᱦᱚᱸ ᱯᱨᱚᱯᱷᱮᱥᱚᱱᱟᱞ ᱵᱷᱤᱰᱤᱭᱳ ᱠᱳᱨᱤᱭᱳᱜᱨᱟᱯᱷᱤ ᱞᱟᱹᱜᱤᱫ, ᱰᱟᱭᱨᱮᱠᱥᱚᱱ ᱞᱟᱹᱜᱤᱫ ᱛᱮ ᱱᱩᱠᱩ ᱡᱩᱫᱤ ᱵᱚᱱ ᱦᱟᱭᱟᱨ ᱟᱹᱜᱩ ᱠᱚᱣᱟ, ᱛᱚ ᱩᱱᱠᱩ ᱞᱟᱹᱜᱤᱫ ᱦᱚᱸ 2000 ᱴᱟᱠᱟ ᱠᱟᱛᱮ ᱱᱚᱨᱢᱟᱞᱤ ᱠᱷᱚᱨᱪᱟᱜᱼᱟ᱾ ᱯᱨᱚᱯᱷᱮᱥᱚᱱᱟᱞ ᱵᱷᱤᱰᱤᱭᱳ ᱵᱮᱱᱟᱣ ᱡᱩᱫᱤ ᱵᱚᱱ ᱢᱮᱱᱮᱫ ᱠᱟᱱ ᱠᱷᱟᱡ, ᱛᱟᱦᱚᱞᱮ ᱫᱚ ᱱᱚᱨᱢᱟᱞᱤ ᱠᱮᱢᱮᱨᱟ ᱡᱟᱦᱟᱸ ᱢᱤᱫ ᱫᱤᱱ ᱨᱮᱱᱟᱜ ᱵᱟᱡᱮᱴ ᱠᱷᱚᱨᱪᱟ 5 ᱛᱷᱮᱠᱮ 6000 ᱴᱟᱠᱟ, ᱛᱚ ᱱᱚᱨᱢᱟᱞᱤ 5000 ᱜᱤᱧ ᱥᱟᱵ ᱠᱟᱫᱟ᱾ ᱦᱟᱱᱛᱮ ᱠᱷᱚᱨᱪᱟ ᱞᱮᱱᱟ 8500 ᱟᱨ ᱱᱚᱱᱛᱮ 5000, ᱭᱟᱱᱤ ᱠᱤ ᱦᱩᱭᱱᱟ 15,500᱾ ᱟᱨ ᱡᱟᱦᱟᱸ ᱫᱚᱧ ᱢᱮᱱ ᱠᱮᱫᱟ ᱰᱟᱭᱨᱮᱠᱥᱚᱱ ᱟᱨ ᱠᱳᱨᱤᱭᱳᱜᱨᱟᱯᱷᱤ ᱞᱟᱹᱜᱤᱫ ᱫᱚ 2000 ᱴᱟᱠᱟ ᱛᱮᱜᱮ ᱢᱤᱫ ᱦᱚᱲ ᱡᱟᱦᱟᱸᱭ ᱦᱟᱭᱨᱤᱝ ᱟᱹᱜᱩ ᱞᱮᱠᱷᱟᱡ ᱜᱮ ᱵᱮᱥᱚᱜᱼᱟ, ᱛᱟᱦᱚᱞᱮ ᱫᱚ ᱵᱷᱤᱰᱤᱭᱳ ᱟᱹᱰᱤ ᱱᱟᱯᱟᱭ ᱛᱮ ᱛᱮᱭᱟᱨᱚᱜᱼᱟ᱾ ᱛᱟᱦᱚᱞᱮ ᱦᱩᱭᱱᱟ 15,500 ᱴᱟᱠᱟ, ᱟᱨ ᱜᱟᱹᱰᱤ ᱵᱷᱟᱲᱟ ᱞᱟᱹᱜᱤᱫ ᱛᱮ 2000 ᱠᱷᱚᱱᱟᱜ 3000 ᱴᱟᱠᱟ ᱥᱟᱵ ᱦᱩᱭᱱᱟ᱾ ᱛᱚ ᱴᱳᱴᱟᱞ ᱨᱮ ᱡᱩᱫᱤ ᱢᱤᱫᱴᱮᱡ ᱵᱷᱤᱰᱤᱭᱳ ᱨᱮ ᱡᱩᱫᱤ ᱟᱵᱚ ᱵᱷᱤᱰᱤᱭᱳ ᱵᱮᱱᱟᱣ ᱞᱟᱹᱜᱤᱫ ᱛᱮ ᱥᱤᱨᱯ ᱡᱩᱫᱤ 20,000 ᱴᱟᱠᱟ ᱵᱚᱱ ᱠᱷᱚᱨᱪᱟᱭᱟ, ᱛᱟᱦᱚᱞᱮ ᱟᱹᱰᱤ ᱱᱟᱯᱟᱭ ᱛᱮ ᱢᱤᱫᱴᱮᱡ ᱵᱷᱤᱰᱤᱭᱳ ᱛᱮᱭᱟᱨᱚᱜᱼᱟ᱾ ᱛᱟᱦᱚᱞᱮ ᱡᱟᱦᱟᱸ ᱫᱚ ᱥᱮᱨᱮᱧ ᱨᱮ ᱠᱷᱚᱨᱪᱟ ᱞᱮᱱᱟ 10,000 ᱴᱟᱠᱟ ᱟᱨ ᱱᱚᱛᱮ ᱵᱷᱤᱰᱤᱭᱳ ᱨᱮ 20,000 ᱴᱟᱠᱟ, ᱛᱟᱦᱚᱞᱮ ᱴᱳᱴᱟᱞᱤ ᱦᱩᱭᱱᱟ 30,000 ᱴᱟᱠᱟ᱾ ᱛᱟᱦᱚᱞᱮ ᱜᱟᱛᱮ ᱠᱚ, ᱡᱟᱦᱟᱸᱧ ᱢᱮᱱ ᱠᱮᱫ ᱛᱟᱵᱚᱱᱟ, ᱱᱚᱨᱢᱟᱞ ᱵᱟᱡᱮᱴ ᱛᱮ ᱢᱤᱫᱴᱮᱡ ᱥᱮᱨᱮᱧ ᱡᱩᱫᱤ ᱵᱚᱱ ᱟᱹᱜᱩᱭᱟ, ᱛᱚ 30,000 ᱴᱟᱠᱟ ᱜᱟᱱ ᱠᱷᱚᱨᱪᱟᱜᱼᱟ᱾ ᱟᱨ ᱡᱩᱫᱤ ᱵᱚᱱ ᱢᱮᱱᱟ ᱟᱵᱚ ᱡᱮ ᱱᱤᱡᱮᱨ ᱛᱮ ᱥᱮᱨᱮᱧ ᱵᱚᱱ ᱚᱞᱟ, ᱱᱤᱡᱮᱨ ᱛᱮᱵᱚᱱ ᱥᱮᱨᱮᱧᱟ, ᱛᱟᱦᱚᱞᱮ ᱚᱱᱠᱟ ᱠᱷᱟᱱ ᱫᱚ 1,500 ᱴᱟᱠᱟ ᱠᱷᱚᱱᱟᱜ 2,000 ᱴᱟᱠᱟ ᱡᱟᱦᱟᱸ ᱞᱤᱨᱤᱠ ᱨᱮᱱᱟᱜ, ᱚᱱᱟ ᱵᱟᱝ ᱠᱷᱚᱨᱪᱟᱜ ᱠᱟᱱᱟ᱾ ᱥᱮᱨᱮᱧ ᱡᱩᱫᱤ ᱱᱤᱡᱮᱨ ᱛᱮᱵᱚᱱ ᱥᱮᱨᱮᱧᱟ, ᱛᱟᱦᱚᱞᱮ ᱚᱱᱟ ᱨᱮᱱᱟᱜ ᱴᱟᱠᱟ ᱦᱚᱸ ᱵᱟᱝ ᱞᱟᱜᱟᱜ ᱠᱟᱱᱟ, ᱚᱱᱟ ᱴᱟᱠᱟ ᱦᱚᱸ ᱥᱮᱵᱷ ᱮᱱᱟ᱾ ᱟᱨ ᱡᱩᱫᱤ ᱵᱚᱱ ᱢᱮᱱᱟ ᱟᱵᱚ ᱱᱤᱡᱮᱨ ᱛᱮᱜᱮ ᱵᱚᱱ ᱦᱤᱨᱳᱜᱼᱟ, ᱦᱤᱨᱳᱭᱤᱱᱚᱜᱼᱟ, ᱟᱨ ᱥᱟᱭᱤᱰ ᱨᱮ ᱵᱮᱠᱜᱨᱟᱣᱩᱱᱰ ᱨᱮᱱ ᱡᱟᱦᱟᱸ ᱰᱮᱱᱥᱟᱨ ᱠᱚᱠᱚ ᱦᱩᱭᱩᱜᱼᱟ, ᱱᱤᱡᱮᱨ ᱨᱮᱱ ᱜᱮᱵᱚᱱ ᱛᱟᱦᱮᱱᱟ, ᱛᱟᱦᱚᱞᱮ ᱠᱷᱟᱡ ᱫᱚ ᱚᱱᱟ ᱠᱚ ᱠᱷᱚᱨᱪᱟ ᱵᱟᱝ ᱠᱷᱚᱨᱪᱟᱜᱼᱟ᱾ ᱛᱟᱦᱚᱞᱮ ᱚᱱᱠᱟ ᱠᱷᱟᱱ ᱫᱚ ᱡᱟᱦᱟᱸ ᱨᱮᱠᱚᱨᱰᱤᱝ ᱨᱮᱱᱟᱜ ᱠᱷᱚᱨᱪᱟ ᱟᱨ ᱠᱮᱢᱮᱨᱟ ᱮᱰᱤᱴ ᱨᱮᱱᱟᱜ ᱠᱷᱚᱨᱪᱟ, ᱱᱚᱣᱟ ᱜᱮ ᱠᱷᱚᱨᱪᱟ, ᱟᱨ ᱡᱟᱦᱟᱸ ᱜᱟᱹᱰᱤ ᱵᱷᱟᱲᱟ ᱠᱚᱨᱮᱱᱟᱜ ᱠᱷᱚᱨᱪᱟ, ᱱᱚᱝᱠᱟ ᱜᱮ ᱠᱷᱚᱨᱪᱟᱜᱼᱟ᱾ ᱛᱚᱵᱮ ᱜᱟᱛᱮ, ᱤᱧ ᱡᱟᱦᱟᱸᱧ ᱢᱮᱱ ᱠᱮᱫ ᱵᱚᱱᱟ, ᱮᱯᱨᱚᱠᱥ ᱡᱟᱦᱟᱸ ᱟᱞᱴᱤᱢᱮᱴ ᱠᱷᱚᱨᱪᱟᱜᱼᱟ, ᱟᱨ ᱢᱤᱫᱴᱮᱱ ᱯᱨᱚᱯᱷᱮᱥᱚᱱᱟᱞ ᱵᱷᱤᱰᱤᱭᱳ ᱵᱮᱱᱟᱣ ᱞᱟᱹᱜᱤᱫ ᱦᱤᱨᱳ ᱦᱤᱨᱳᱭᱤᱱ ᱦᱟᱭᱨᱤᱝ ᱠᱟᱛᱮ, ᱰᱟᱭᱨᱮᱠᱥᱚᱱ, ᱠᱳᱨᱤᱭᱳᱜᱨᱟᱯᱷᱤ ᱡᱟᱦᱟᱸᱭ ᱠᱚ ᱠᱚᱨᱟᱣᱟ, ᱩᱱᱠᱩ ᱦᱟᱭᱨᱤᱝ ᱠᱟᱛᱮ, ᱛᱚ ᱱᱚᱝᱠᱟ ᱵᱚᱱ ᱠᱚᱨᱟᱣ ᱞᱮᱠᱷᱟᱱ ᱫᱚ 30,000 ᱴᱟᱠᱟ ᱠᱷᱚᱨᱪᱟᱜᱼᱟ᱾ ᱛᱚᱵᱮ ᱜᱟᱛᱮ ᱠᱚ, ᱟᱨᱦᱚᱸ ᱵᱟᱰᱟᱭ ᱞᱟᱹᱜᱤᱫ ᱛᱮ ᱤᱧᱟᱹᱜ ᱰᱤᱥᱠᱨᱤᱯᱥᱚᱱ ᱵᱚᱠᱥ ᱨᱮ ᱤᱧᱟᱹᱜ ᱯᱷᱳᱱ ᱱᱟᱢᱵᱟᱨ ᱛᱟᱦᱮᱱ ᱠᱟᱱᱟ, ᱚᱸᱰᱮ ᱠᱷᱚᱱᱟᱜ ᱠᱚᱱᱴᱟᱠᱴ ᱛᱟᱵᱚᱱ ᱯᱮ᱾ ᱟᱨᱦᱚᱸ ᱱᱟᱯᱟᱭ ᱛᱮ ᱵᱮᱥ ᱛᱮᱧ ᱵᱟᱰᱟᱭ ᱦᱚᱪᱚ ᱵᱚᱱᱟ ᱵᱷᱤᱰᱤᱭᱳ ᱢᱟᱫᱽᱫᱷᱚᱢ ᱛᱮ, ᱦᱚᱭᱛᱳ ᱤᱱᱟᱹᱜ ᱱᱟᱯᱟᱭ ᱛᱮ ᱵᱟᱯᱮ ᱵᱩᱡᱽ ᱧᱟᱢ ᱫᱟᱲᱮᱭᱟᱫᱟ᱾ ᱛᱚ ᱩᱱᱠᱩ ᱞᱟᱹᱜᱤᱫ ᱫᱚ ᱡᱟᱦᱟᱸ ᱱᱟᱢᱵᱟᱨᱤᱧ ᱮᱢ ᱠᱮᱫᱟ, ᱱᱚᱣᱟ ᱱᱟᱢᱵᱟᱨ ᱨᱮ ᱠᱚᱱᱴᱟᱠᱴ ᱛᱟᱵᱚᱱ ᱯᱮ ᱟᱨ ᱵᱟᱰᱟᱭ ᱡᱚᱝ ᱯᱮ ᱟᱨᱦᱚᱸ ᱱᱟᱯᱟᱭ ᱛᱮ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱪᱮᱫ ᱞᱮᱠᱟ ᱯᱮ ᱟᱹᱭᱠᱟᱹᱣ ᱠᱮᱫᱟ ᱛᱟᱵᱚᱱ, ᱡᱟᱹᱨᱩᱲ ᱠᱚᱢᱮᱱᱴ ᱵᱚᱠᱥ ᱨᱮ ᱵᱟᱰᱟᱭ ᱦᱚᱪᱚᱧ ᱯᱮ᱾ ᱟᱨᱦᱚᱸ ᱱᱟᱣᱟ ᱱᱟᱣᱟ ᱵᱷᱤᱰᱤᱭᱳ ᱱᱤᱭᱮ ᱛᱮ ᱟᱹᱰᱤ ᱩᱥᱟᱹᱨᱟ ᱜᱤᱧ ᱨᱩᱣᱟᱹᱲᱚᱜ ᱛᱟᱵᱚᱱᱟ᱾ ᱤᱱᱟᱹ ᱫᱷᱟᱹᱵᱤᱡ ᱫᱚ ᱢᱚᱡᱽ ᱛᱮ ᱟᱨ ᱱᱟᱯᱟᱭ ᱛᱮ ᱛᱟᱦᱮᱱ ᱛᱟᱵᱚᱱ ᱯᱮ᱾ ᱢᱟ ᱛᱚᱵᱮ ᱡᱚᱦᱟᱨ᱾